ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱯᱚᱱᱚᱛ ᱵᱷᱟᱨᱚᱛ ᱨᱮᱭᱟᱜ ᱟᱢᱚᱫ ᱨᱮ 8000 ᱠᱳᱴᱤ ᱴᱟᱠᱟ ᱨᱮᱭᱟᱜ ᱟᱭᱢᱟ ᱩᱛᱱᱟᱹᱣᱟᱱᱟᱜ ᱯᱟᱱᱛᱷᱟ ᱠᱚᱭ ᱩᱰᱟᱹᱣ ᱥᱟᱹᱜᱩᱱ ᱟᱠᱟᱫᱼᱟ᱾ ᱟᱭᱢᱟ ᱯᱟᱱᱛᱷᱟ ᱠᱚ ᱨᱮᱭᱟᱜ ᱵᱩᱱᱤᱭᱟᱹᱫ ᱫᱷᱤᱨᱤ ᱦᱚᱸ ᱩᱱᱤ ᱫᱚᱭ ᱵᱤᱫ ᱥᱟᱹᱜᱩᱱ ᱟᱠᱟᱫᱼᱟ᱾ ᱚᱸᱰᱮ ᱥᱟᱯᱲᱟᱣ ᱞᱮᱱ ᱢᱤᱫ ᱡᱚᱢᱮᱞᱟᱭ ᱨᱮ ᱥᱮᱞᱮᱫ ᱠᱟᱛᱮ ᱩᱱᱤ ᱫᱚᱭ ᱞᱮᱠᱪᱟᱨ ᱨᱮᱭ ᱞᱟᱹᱭ ᱟᱠᱟᱫᱼᱟ ᱡᱮ ᱫᱤᱥᱚᱢ ᱨᱮᱭᱟᱜ ᱞᱟᱦᱟᱱᱛᱤ ᱨᱮ ᱵᱷᱟᱨᱩᱪ ᱨᱮᱭᱟᱜ ᱦᱚᱸ ᱧᱩᱢᱟᱱᱟᱜ ᱮᱱᱮᱢ ᱢᱮᱱᱟᱜᱼᱟ᱾ ᱫᱤᱥᱚᱢ ᱥᱟᱶᱛᱮ ᱯᱚᱱᱚᱛ ᱨᱮᱭᱟᱜ ᱩᱛᱱᱟᱹᱣ ᱟᱨ ᱢᱟᱹᱱ ᱢᱚᱦᱚᱛ ᱵᱟᱲᱦᱟᱣ ᱨᱮ ᱟᱡᱟᱜ ᱥᱚᱨᱠᱟᱨ ᱫᱚ ᱥᱟᱨᱟ ᱜᱷᱟᱹᱲᱤ ᱠᱟᱹᱢᱤ ᱠᱟᱱᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱛᱚᱸᱜᱮ 2022 ᱥᱟᱞ ᱞᱟᱹᱜᱤᱫ ᱛᱮ ᱠᱟᱹᱣᱰᱤ ᱟᱹᱨᱤ ᱨᱮ ᱱᱳᱵᱮᱞ ᱥᱤᱨᱯᱟᱹ ᱧᱟᱢ ᱟᱠᱟᱫ ᱠᱚᱣᱟᱜ ᱧᱩᱛᱩᱢ ᱫᱚ ᱛᱮᱦᱮᱧ ᱜᱮ ᱪᱷᱟᱹᱴᱭᱟᱹᱨ ᱟᱠᱟᱱᱟ᱾ ᱠᱟᱹᱣᱰᱤ ᱟᱹᱨᱤ ᱜᱟᱹᱠᱷᱩᱲᱤᱭᱟᱹ ᱵᱮᱱ ᱮᱥ ᱵᱟᱨᱱᱟᱝᱠᱮ, ᱰᱚᱜᱞᱟᱥ ᱰᱟᱵᱞᱩ ᱰᱟᱭᱢᱚᱱᱰ ᱟᱨ ᱯᱷᱤᱞᱤᱯ ᱮᱭᱤᱪ ᱰᱤᱵᱷᱤᱠ ᱛᱟᱠᱚ ᱫᱚ ᱡᱩᱫᱟᱹ ᱡᱩᱫᱟᱹ ᱵᱮᱝᱠ ᱟᱨ ᱡᱮᱜᱮᱛ ᱡᱟᱠᱟᱛ ᱠᱟᱹᱣᱰᱤ ᱟᱱᱟᱴ ᱵᱟᱵᱚᱫ ᱛᱮ ᱟᱠᱚᱣᱟᱜ ᱠᱷᱚᱸᱫᱽᱨᱚᱸᱫᱽ ᱠᱷᱟᱹᱛᱤᱨ ᱱᱮᱥᱟᱜ ᱱᱳᱵᱮᱞ ᱠᱚ ᱧᱟᱢᱮᱜᱼᱟ᱾ ᱦᱤᱸᱥᱟᱹᱞᱤᱭᱟᱹ ᱜᱷᱚᱴᱚᱱ ᱠᱷᱟᱹᱛᱤᱨ ᱛᱮ ᱨᱟᱸᱜᱟᱣ ᱟᱠᱟᱱ ᱢᱚᱢᱤᱱᱯᱩᱨ ᱨᱮ ᱪᱟᱞᱟᱜ ᱚᱠᱛᱮ ᱤ ᱮᱢ ᱵᱟᱭᱯᱟᱥ ᱪᱮᱛᱟᱱ ᱪᱤᱝᱲᱤ ᱜᱷᱟᱴᱟ ᱨᱮ ᱵᱤᱡᱮᱯᱤ ᱫᱚᱞ ᱨᱤᱱᱤᱡ ᱯᱚᱱᱚᱛ ᱯᱟᱨᱥᱮᱛ ᱢᱟᱱᱚᱛᱟᱱ ᱥᱩᱠᱟᱱᱛᱚ ᱢᱚᱡᱩᱢᱫᱟᱨ ᱫᱚ ᱯᱩᱞᱤᱥ ᱠᱚ ᱛᱚᱞ ᱠᱮᱫᱮᱭᱟ᱾ ᱚᱱᱟ ᱵᱤᱨᱩᱫᱽ ᱨᱮ ᱯᱨᱚᱛᱤᱵᱟᱫ ᱞᱮᱠᱟᱛᱮ ᱵᱤᱡᱮᱯᱤᱭᱟᱜ ᱵᱤᱠᱠᱷᱳᱵᱷ ᱠᱷᱟᱹᱛᱤᱨ ᱠᱳᱞᱠᱟᱛᱟ ᱠᱷᱟᱞᱚᱜ ᱯᱚᱱᱚᱛ ᱨᱮᱭᱟᱜ ᱡᱩᱫᱟᱹ ᱡᱩᱫᱟᱹ ᱮᱞᱟᱠᱟ ᱨᱮ ᱟᱹᱰᱤ ᱛᱮᱫ ᱜᱮ ᱜᱩᱞᱢᱟᱞ ᱦᱩᱭᱩᱜ ᱠᱟᱱᱟ᱾ ᱯᱚᱱᱚᱛ ᱵᱤᱫᱷᱟᱱ ᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱟᱹᱭᱩᱨ ᱛᱮ ᱵᱤᱡᱮᱯᱤ ᱫᱚᱞ ᱨᱤᱱ ᱮᱢᱮᱞᱮ ᱠᱚᱫᱚ ᱵᱤᱫᱷᱟᱱ ᱥᱚᱵᱷᱟ ᱠᱷᱚᱱ ᱢᱤᱪᱷᱤᱞ ᱠᱟᱛᱮ ᱨᱟᱡᱽᱵᱷᱚᱵᱚᱱ ᱨᱮ ᱯᱚᱱᱚᱛ ᱜᱚᱢᱠᱮ ᱢᱟᱱᱚᱛᱟᱱ ᱮᱞ ᱜᱚᱱᱮᱥᱚᱱ ᱴᱷᱮᱱ ᱞᱟᱹᱞᱤᱥ ᱞᱟᱹᱜᱤᱫ ᱠᱚ ᱪᱟᱞᱟᱣ ᱞᱮᱱᱟ᱾ ᱱᱚᱛᱮ ᱠᱳᱞᱠᱟᱛᱟ ᱨᱮᱭᱟᱜ ᱥᱮᱱᱴᱨᱟᱞ ᱮᱵᱷᱮᱱᱤᱭᱩ ᱨᱮ ᱥᱟᱯᱲᱟᱣ ᱞᱮᱱ ᱢᱤᱪᱷᱤᱞ ᱨᱮ ᱢᱟᱱᱚᱛᱟᱱ ᱥᱚᱡᱚᱞ ᱜᱷᱳᱥ, ᱢᱟᱱᱚᱛᱟᱱ ᱨᱩᱫᱨᱚᱱᱤᱞ ᱜᱷᱳᱥ ᱮᱢᱟᱱ ᱵᱤᱡᱮᱯᱤ ᱞᱤᱰᱟᱨ ᱠᱚᱠᱚ ᱥᱮᱞᱮᱫ ᱞᱮᱱ ᱛᱟᱦᱮᱸᱫ᱾ ᱥᱮᱞᱤᱢᱯᱩᱨ ᱨᱮᱦᱚᱸ ᱢᱤᱪᱷᱤᱞ ᱫᱚ ᱥᱟᱯᱲᱟᱣ ᱞᱮᱱᱟ᱾ ᱵᱷᱤᱟᱭᱯᱤ ᱨᱳᱰ ᱡᱳᱲᱟ ᱢᱚᱱᱫᱤᱨ ᱠᱨᱚᱥᱤᱝ ᱨᱮᱫᱚ ᱥᱚᱲᱚᱠ ᱡᱟᱸᱜᱮ ᱠᱟᱹᱢᱤᱦᱚᱨᱟ ᱠᱚ ᱥᱟᱯᱲᱟᱣ ᱞᱮᱱ ᱛᱟᱦᱮᱸᱫ᱾ ᱱᱚᱫᱤᱭᱟ ᱡᱤᱞᱟᱹ ᱨᱮᱭᱟᱜ ᱨᱟᱱᱟᱜᱷᱟᱴ ᱟᱨ ᱵᱚᱨᱫᱷᱚᱢᱟᱱ ᱨᱮᱦᱚᱸ ᱥᱚᱲᱚᱠ ᱡᱟᱸᱜᱮ ᱨᱮᱭᱟᱜ ᱠᱷᱚᱵᱚᱨ ᱧᱟᱢᱚᱜ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱢᱚᱢᱤᱱᱯᱩᱨ ᱨᱮᱭᱟᱜ ᱜᱷᱚᱴᱚᱱ ᱫᱚ ᱫᱟᱯᱟᱞ ᱥᱟᱱᱟᱭᱮᱫ ᱠᱚᱣᱟ ᱢᱮᱱᱛᱮ ᱢᱟᱱᱚᱛᱟᱱ ᱥᱩᱠᱟᱱᱛᱚ ᱢᱚᱡᱩᱢᱫᱟᱨ ᱫᱚᱭ ᱞᱟᱹᱭ ᱟᱠᱟᱫᱼᱟ᱾ ᱢᱟᱪᱮᱛ ᱢᱟᱪᱮᱛᱟᱹᱱᱤ ᱵᱟᱦᱟᱞ ᱨᱮ ᱦᱩᱭ ᱟᱠᱟᱱ ᱵᱮᱱᱤᱭᱟᱢ ᱠᱷᱟᱹᱛᱤᱨ ᱛᱮᱠᱚ ᱛᱚᱞ ᱟᱠᱟᱫᱮ ᱮᱥᱮᱥᱥᱤ ᱨᱤᱱᱤᱡ ᱢᱟᱨᱮᱱ ᱪᱮᱭᱟᱨᱢᱮᱱ ᱢᱟᱱᱚᱛᱟᱱ ᱥᱩᱵᱤᱨᱮᱥ ᱵᱷᱚᱴᱴᱟᱪᱟᱨᱡᱚ ᱫᱚ ᱛᱮᱦᱮᱧ ᱟᱞᱤᱯᱩᱨ ᱨᱮᱭᱟᱜ ᱥᱯᱮᱥᱟᱞ ᱥᱤᱵᱤᱟᱭ ᱠᱳᱨᱴ ᱨᱮᱠᱚ ᱥᱟᱢᱟᱝ ᱞᱮᱫᱮᱭᱟ᱾ ᱢᱟᱱᱚᱛᱟᱱ ᱵᱤᱪᱟᱹᱨᱤᱭᱟᱹ ᱫᱚ ᱩᱱᱤ ᱟᱨᱦᱚᱸ ᱡᱤᱦᱚᱞ ᱨᱮᱜᱮ ᱵᱷᱮᱡᱟ ᱠᱮᱫᱮᱭᱟ᱾ ᱢᱟᱱᱚᱛᱟᱱ ᱥᱩᱵᱤᱨᱮᱥ ᱵᱷᱚᱴᱴᱟᱪᱟᱨᱡᱚᱭᱤᱡ ᱩᱠᱤᱞ ᱫᱚ ᱩᱱᱤᱭᱟᱜ ᱵᱟᱹᱲᱤᱡ ᱦᱚᱲᱢᱚ ᱟᱨ ᱥᱟᱶᱛᱟ ᱟᱹᱨᱤ ᱢᱟᱹᱱ ᱨᱮᱭᱟᱜ ᱠᱟᱛᱷᱟ ᱠᱚ ᱩᱭᱦᱟᱹᱨ ᱵᱷᱟᱵᱽᱱᱟ ᱠᱟᱛᱮ ᱩᱱᱤᱭᱟᱜ ᱡᱟᱹᱢᱤᱱ ᱨᱮᱭᱟᱜ ᱮ ᱟᱨᱫᱟᱥ ᱞᱮᱫ ᱛᱟᱦᱮᱸᱫ᱾ ᱥᱤᱵᱤᱟᱭ ᱫᱚ ᱚᱱᱟ ᱟᱨᱫᱟᱥ ᱠᱚ ᱵᱤᱨᱩᱫᱷ ᱠᱮᱫᱼᱟ᱾ ᱵᱟᱱᱟᱨ ᱯᱟᱦᱴᱟ ᱟᱜ ᱠᱟᱛᱷᱟ ᱟᱸᱡᱚᱢ ᱠᱟᱛᱮ ᱢᱟᱱᱚᱛᱟᱱ ᱵᱤᱪᱟᱹᱨᱤᱭᱟᱹ ᱫᱚ ᱫᱟᱨᱟᱭ ᱠᱟᱱ 19 ᱚᱠᱴᱳᱵᱚᱨ ᱫᱷᱟᱹᱵᱤᱡ ᱩᱱᱤᱭᱟᱜ ᱡᱤᱦᱚᱞ ᱮ ᱦᱩᱠᱩᱢ ᱠᱮᱫᱼᱟ᱾ ᱦᱩᱜᱽᱞᱤ ᱡᱮᱞᱟ ᱡᱟᱝᱜᱤᱯᱟᱲᱟ ᱛᱷᱟᱱᱟ ᱨᱮᱭᱟᱜ ᱥᱳᱢᱱᱚᱜᱚᱨ ᱥᱤᱦᱚᱴᱴᱚ ᱨᱮ ᱢᱤᱫ ᱱᱟᱵᱟᱞᱚᱠ ᱠᱩᱲᱤ ᱜᱤᱫᱽᱨᱟᱹ ᱜᱚᱡ ᱜᱷᱚᱴᱚᱱ ᱡᱚᱯᱲᱟᱣ ᱛᱟᱦᱮᱱ ᱠᱷᱟᱹᱛᱤᱨ ᱛᱮ ᱯᱩᱞᱤᱥ ᱫᱚ ᱛᱮᱦᱮᱧ ᱯᱩᱱ ᱦᱚᱲ ᱠᱚ ᱛᱚᱞ ᱟᱠᱟᱫ ᱠᱚᱣᱟ᱾ ᱦᱩᱜᱽᱞᱤ ᱡᱤᱞᱟᱹ ᱨᱮᱭᱟᱜ ᱦᱚᱨᱤᱯᱟᱞ ᱮᱞᱟᱠᱟ ᱠᱷᱚᱱ ᱦᱩᱜᱽᱞᱤ ᱡᱤᱞᱟᱹ ᱜᱨᱟᱢᱤᱱ ᱯᱩᱞᱤᱥ ᱫᱚ ᱩᱱᱠᱩ ᱠᱚ ᱛᱚᱞ ᱟᱠᱟᱫ ᱠᱚᱣᱟ᱾ ᱩᱱᱠᱩ ᱢᱩᱫᱽᱨᱮ ᱢᱤᱫ ᱦᱚᱲ ᱫᱚ ᱩᱱᱤ ᱜᱚᱡ ᱦᱩᱭ ᱟᱠᱟᱱ ᱠᱩᱲᱤ ᱜᱤᱫᱽᱨᱟᱹ ᱨᱤᱱ ᱥᱟᱺᱜᱤᱧ ᱥᱟᱹᱜᱟᱹᱭ ᱯᱮᱲᱟ ᱦᱚᱸᱭ ᱢᱮᱱᱟᱭᱟ᱾ ᱫᱩᱨᱜᱟᱹ ᱯᱩᱡᱟᱹ ᱨᱮᱭᱟᱜ ᱫᱚᱥᱚᱢᱤ ᱦᱤᱞᱚᱜ ᱵᱚᱸᱜᱟ ᱧᱮᱞ ᱚᱰᱚᱠ ᱠᱟᱛᱮ 12 ᱥᱮᱨᱢᱟ ᱩᱢᱮᱨᱟᱱ ᱩᱱᱤ ᱠᱩᱲᱤ ᱜᱤᱫᱽᱨᱟᱹ ᱫᱚ ᱟᱫᱚ ᱚᱲᱟᱜ ᱛᱮᱫᱚ ᱵᱟᱭ ᱨᱩᱣᱟᱹᱲ ᱟᱠᱟᱱᱟ᱾ ᱯᱮ ᱢᱟᱦᱟ ᱛᱟᱭᱚᱢ ᱟᱡᱟᱜ ᱚᱲᱟᱜ ᱠᱷᱚᱱ 1 ᱠᱤᱞᱳᱢᱤᱴᱟᱨ ᱥᱟᱺᱜᱤᱧ ᱨᱮᱭᱟᱜ ᱢᱤᱫᱴᱟᱝ ᱦᱩᱰᱤᱧ ᱜᱟᱹᱰᱭᱟᱹ ᱠᱷᱚᱱ ᱩᱱᱤᱭᱟᱜ ᱜᱚᱡ ᱢᱟᱹᱲᱤ ᱫᱚ ᱧᱟᱢ ᱟᱠᱟᱱ ᱨᱮᱦᱚᱸ, ᱩᱱᱤᱭᱟᱜ ᱰᱩᱞᱩᱝ ᱜᱟᱹᱰᱤ ᱢᱮᱱᱮᱠ ᱥᱟᱭᱠᱮᱞ ᱫᱚ ᱱᱤᱛ ᱦᱚᱸ ᱵᱟᱝ ᱧᱟᱢ ᱟᱠᱟᱱᱟ᱾ ᱛᱚᱞ ᱟᱠᱟᱫ ᱠᱚ ᱯᱩᱱ ᱦᱚᱲ ᱢᱩᱫᱽᱨᱮ ᱯᱮ ᱦᱚᱲ ᱜᱮ ᱱᱟᱵᱟᱞᱚᱠ ᱠᱚᱲᱟ ᱜᱤᱫᱽᱨᱟᱹ ᱠᱟᱱᱟ ᱠᱚ᱾ ᱯᱩᱞᱤᱥ ᱫᱚ ᱩᱱᱠᱩ ᱵᱤᱨᱩᱫᱽ ᱨᱮ ᱯᱚᱠᱥᱳ ᱟᱭᱤᱱ ᱚᱱᱩᱥᱟᱨ ᱠᱚ ᱢᱟᱢᱞᱟ ᱟᱠᱟᱫᱼᱟ᱾ ᱚᱱᱟ ᱥᱟᱶᱛᱮ ᱦᱚᱲ ᱜᱚᱡ ᱫᱷᱟᱨᱟ ᱦᱚᱸ ᱢᱮᱱᱟᱜᱼᱟ᱾ ᱩᱱᱠᱩ ᱫᱚ ᱛᱮᱦᱮᱧ ᱜᱮ ᱥᱨᱤᱨᱟᱢᱯᱩᱨ ᱠᱳᱨᱴ ᱨᱮᱠᱚ ᱥᱟᱢᱟᱝ ᱠᱚᱣᱟ ᱢᱮᱱᱛᱮ ᱵᱟᱰᱟᱭ ᱟᱠᱟᱱᱟ᱾ ᱥᱚᱢᱟᱡᱽᱵᱟᱫᱤ ᱯᱟᱨᱴᱤ ᱨᱤᱱᱤᱡ ᱛᱷᱟᱯᱚᱱᱤᱡ ᱢᱟᱱᱚᱛᱟᱱ ᱢᱩᱞᱟᱭᱚᱢ ᱥᱤᱝ ᱡᱟᱫᱚᱵᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 82 ᱥᱮᱨᱢᱟ᱾ ᱩᱱᱤ ᱫᱚ ᱟᱹᱰᱤ ᱫᱤᱱ ᱫᱷᱩᱨᱤᱭᱟᱹ ᱜᱩᱨᱜᱟᱢ ᱨᱮᱭᱟᱜ ᱢᱮᱫᱟᱱᱛᱚ ᱦᱟᱥᱯᱟᱛᱟᱞ ᱨᱮ ᱵᱷᱩᱨᱛᱤ ᱛᱟᱦᱮᱸ ᱠᱟᱱᱟ᱾ ᱛᱮᱦᱮᱧ ᱥᱮᱛᱟᱜ ᱩᱱᱤ ᱫᱚᱭ ᱟᱸᱡᱮᱫ ᱮᱱᱟ᱾ ᱩᱱᱤ ᱫᱚ ᱩᱛᱛᱚᱨ ᱯᱨᱚᱫᱮᱥ ᱯᱚᱱᱚᱛ ᱨᱤᱱᱤᱡ ᱯᱮ ᱫᱷᱟᱣᱤᱡ ᱢᱩᱠᱷᱭᱚᱢᱚᱱᱛᱨᱤ ᱟᱨ ᱤᱨᱟᱹᱞ ᱫᱷᱟᱣ MLA ᱞᱮᱠᱟᱛᱮᱭ ᱛᱟᱦᱮᱸ ᱠᱟᱱᱟ᱾ ᱩᱱᱤ ᱫᱚ ᱮᱭᱟᱭ ᱫᱷᱟᱣ ᱞᱳᱠᱥᱚᱵᱷᱟ ᱨᱤᱱᱤᱡ MP ᱞᱮᱠᱟᱛᱮ ᱦᱚᱸᱭ ᱛᱟᱦᱮᱸ ᱠᱟᱱᱟ᱾ ᱟᱨ 1996 ᱥᱟᱞ ᱠᱷᱚᱱ 98 ᱥᱟᱞ ᱫᱷᱟᱹᱵᱤᱡ 2 ᱥᱮᱨᱢᱟ ᱩᱱᱤ ᱫᱚ ᱢᱟᱱᱚᱛᱟᱱ ᱫᱮᱵᱮᱜᱳᱣᱲᱟ ᱥᱚᱨᱠᱟᱨᱟᱜ ᱫᱩᱜ ᱫᱟᱨᱟᱢ ᱫᱚᱯᱛᱚᱨ ᱨᱤᱱᱤᱡ ᱥᱚᱦᱚᱫ ᱢᱚᱱᱛᱨᱤ ᱞᱮᱠᱟᱛᱮ ᱦᱚᱸᱭ ᱛᱟᱦᱮᱸ ᱠᱟᱱᱟ᱾ ᱩᱱᱤᱭᱟᱜ ᱜᱩᱨ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ, ᱫᱩᱜ ᱫᱟᱨᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱠᱮᱱᱫᱨᱤᱭᱚ ᱢᱚᱱᱛᱨᱤ ᱢᱟᱱᱚᱛᱟᱱ ᱰᱚᱠᱴᱚᱨ ᱡᱤᱛᱮᱱᱫᱨᱚ ᱥᱤᱝ, ᱩᱛᱛᱚᱨ ᱯᱨᱚᱫᱮᱥ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ, ᱯᱚᱥᱪᱤᱢ ᱵᱚᱝᱜᱚ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱮᱢᱟᱱ ᱜᱟᱹᱦᱤᱨ ᱫᱩᱠ ᱠᱚ ᱥᱚᱫᱚᱨ ᱟᱠᱟᱫᱼᱟ᱾ Indian super league football, ISL ᱨᱮ ATK Mohun ᱵᱟᱜᱟᱱ ᱫᱚ ᱛᱮᱦᱮᱧ ᱟᱠᱚᱣᱟᱜ ᱯᱩᱭᱞᱩ ᱠᱷᱮᱞᱳᱰ ᱨᱮ ᱪᱮᱱᱱᱟᱭᱤᱱ FC ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ᱠᱳᱞᱠᱟᱛᱟ ᱥᱚᱞᱴ ᱞᱮᱠ ᱨᱮᱭᱟᱜ ᱡᱩᱵᱚ ᱵᱷᱟᱨᱚᱛᱤ ᱠᱷᱮᱞᱳᱰ ᱰᱟᱹᱦᱤ ᱨᱮ ᱥᱤᱸᱜᱟᱹᱲ 7:30 ᱵᱟᱡᱟᱜ ᱚᱠᱛᱮ ᱠᱷᱮᱞᱳᱰ ᱫᱚ ᱮᱛᱚᱦᱚᱵᱚᱜᱼᱟ᱾ ᱵᱷᱟᱨᱚᱛ ᱫᱚ 17 ᱥᱮᱨᱢᱟ ᱠᱷᱚᱱ ᱠᱚᱢ ᱩᱢᱮᱨᱟᱱ ᱠᱚᱲᱟ ᱠᱚᱣᱟᱜ ᱮᱥᱤᱭᱟᱱ ᱠᱟᱯ 2023 ᱥᱟᱞ ᱯᱷᱩᱴᱵᱚᱞ ᱠᱷᱮᱞᱳᱰ ᱦᱮᱯᱨᱟᱣ ᱨᱮ ᱥᱮᱞᱮᱫ ᱞᱟᱹᱜᱤᱫ ᱛᱮᱠᱚ ᱠᱳᱣᱟᱞᱤᱯᱷᱟᱭ ᱟᱠᱟᱫᱼᱟ᱾ ᱦᱚᱞᱟᱱᱚᱜ ᱫᱟᱢᱢᱟᱢ ᱨᱮ ᱦᱩᱭᱮᱱ ᱵᱟᱪᱷᱟᱣ ᱛᱷᱚᱠ ᱨᱮᱭᱟᱜ ᱜᱨᱩᱯ ᱞᱤᱜᱽ ᱢᱮᱪ ᱨᱮ ᱵᱷᱟᱨᱚᱛ ᱫᱚ ᱥᱳᱣᱫᱤ ᱟᱨᱚᱵ ᱴᱷᱮᱱ 1-2 ᱜᱳᱞ ᱛᱮᱠᱚ ᱦᱟᱨᱟᱣ ᱟᱠᱟᱱᱟ᱾ ᱮᱱᱛᱮ ᱨᱮᱦᱚᱸ ᱵᱷᱟᱨᱚᱛ ᱫᱚ ᱥᱚᱨᱮᱥ ᱫᱚᱥᱟᱨ ᱫᱚᱞ ᱞᱮᱠᱟᱛᱮ ᱫᱟᱣ ᱠᱚ ᱧᱟᱢ ᱠᱮᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ᱾ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱥᱚᱨᱳᱡᱤᱱᱤ ᱦᱟᱸᱥᱫᱟ᱾ ᱱᱤᱛᱚᱜ ᱫᱚᱯᱮ ᱟᱸᱡᱚᱢᱟ ᱛᱷᱩᱛᱤ᱾ ᱡᱤᱵᱽ ᱡᱤᱭᱟᱹᱞᱤ ᱫᱚ ᱟᱵᱚᱨᱮᱱ ᱜᱟᱛᱮ᱾ ᱛᱷᱩᱛᱤᱭᱮᱫᱟᱭ ᱢᱟᱫᱷᱚᱵ ᱪᱚᱸᱫᱽᱨᱚ ᱦᱟᱸᱥᱫᱟ᱾ ᱥᱮᱫᱟᱭ ᱛᱤᱱ ᱡᱩᱜᱽ ᱨᱮᱪᱚ ᱱᱚᱣᱟ ᱢᱚᱧᱪᱚᱯᱩᱨᱤ ᱥᱤᱨᱡᱚᱱᱮᱱ ᱥᱟᱶ ᱥᱟᱶᱛᱮ ᱟᱵᱚ ᱢᱟᱹᱱᱢᱤ ᱠᱷᱚᱱᱟᱜ ᱟᱹᱰᱤ ᱢᱟᱲᱟᱝ ᱨᱮ ᱟᱭᱢᱟ ᱞᱮᱠᱟᱱ ᱡᱤᱵᱽ ᱡᱤᱭᱟᱹᱞᱤ ᱵᱤᱨ ᱵᱩᱨᱩ ᱱᱟᱹᱭ ᱜᱟᱰᱟ ᱠᱚᱨᱮ ᱠᱚ ᱡᱟᱱᱟᱢ ᱞᱮᱱᱟ᱾ ᱢᱮᱱᱠᱷᱟᱱ ᱢᱟᱹᱱᱢᱤ ᱡᱟᱱᱟᱢ ᱠᱟᱛᱮ ᱵᱚᱱ ᱵᱟᱹᱰ ᱥᱟᱸᱜᱮᱭᱮᱱ ᱟᱨ ᱵᱚᱱ ᱥᱚᱥᱱᱚᱜ ᱤᱫᱤᱭᱮᱱ ᱠᱷᱟᱱ ᱢᱚᱧᱪᱚᱯᱩᱨᱤ ᱨᱮᱱ ᱟᱭᱢᱟ ᱞᱮᱠᱟᱱ ᱡᱤᱵᱽ ᱡᱤᱭᱟᱹᱞᱤ ᱜᱮ ᱫᱤᱱ ᱫᱤᱱ ᱛᱮᱠᱚ ᱱᱤᱢᱡᱟᱹᱣ ᱪᱟᱵᱟᱜ ᱠᱟᱱᱟ᱾ ᱟᱨ ᱡᱟᱦᱟᱸ ᱴᱚᱴᱷᱟ ᱠᱚᱨᱮ ᱱᱤᱛ ᱨᱮᱦᱚᱸ ᱟᱫ ᱛᱩᱫ ᱢᱤᱫ ᱵᱟᱨ ᱵᱟᱧᱪᱟᱣ ᱢᱮᱱᱟᱜ ᱠᱚᱣᱟ, ᱩᱱᱠᱩ ᱦᱚᱸ ᱡᱚᱢ ᱧᱩ ᱟᱱᱟᱴ ᱟᱨ ᱢᱟᱹᱱᱢᱤ ᱠᱚᱣᱟᱜ ᱱᱟᱦᱟᱪᱟᱨ ᱠᱚᱪᱞᱚᱱ ᱛᱮ ᱱᱤᱯᱩᱡᱚᱜ ᱥᱮᱫ ᱜᱮᱠᱚ ᱢᱚᱦᱰᱟ ᱟᱠᱟᱱᱟ᱾ ᱱᱚᱝᱠᱟ ᱜᱮ ᱡᱩᱫᱤ ᱫᱤᱱ ᱫᱤᱱ ᱛᱮ ᱢᱚᱧᱪᱚᱯᱩᱨᱤ ᱨᱮᱱ ᱥᱟᱱᱟᱢ ᱡᱤᱵᱽ ᱡᱤᱭᱟᱹᱞᱤ ᱠᱚ ᱱᱤᱯᱩᱡ ᱪᱟᱞᱟᱜᱼᱟ, ᱮᱱᱠᱷᱟᱱ ᱢᱤᱫ ᱫᱤᱱ ᱦᱤᱞᱚᱜ ᱢᱚᱧᱪᱚᱯᱩᱨᱤ ᱨᱮᱱᱟᱜ ᱥᱤᱨᱡᱚᱱ ᱛᱟᱞ ᱫᱚ ᱵᱟᱹᱭ ᱵᱟᱹᱭ ᱛᱮ ᱰᱷᱤᱧ ᱰᱷᱟᱣᱟᱜᱚᱜᱼᱟ᱾ ᱟᱨ ᱢᱚᱧᱪᱚᱯᱩᱨᱤ ᱨᱮᱱᱟᱜ ᱥᱤᱨᱡᱚᱱ ᱛᱟᱞ ᱱᱟᱥᱟᱣ ᱩᱛᱟᱹᱨ ᱥᱮ ᱰᱷᱤᱱᱰᱷᱟᱣᱟ ᱩᱛᱟᱹᱨ ᱞᱮᱱᱠᱷᱟᱱ ᱢᱚᱧᱪᱚᱯᱩᱨᱤ ᱨᱮᱱ ᱥᱟᱨᱮᱡ ᱡᱤᱵᱽ ᱡᱤᱭᱟᱹᱞᱤ ᱠᱚ ᱥᱟᱶᱛᱮ ᱢᱟᱹᱱᱢᱤ ᱠᱚᱣᱟᱜ ᱦᱚᱸ ᱵᱟᱧᱪᱟᱣ ᱛᱟᱦᱮᱱ ᱫᱚ ᱡᱮᱞᱮᱠᱟ, ᱢᱚᱧᱪᱚᱯᱩᱨᱤ ᱨᱮ ᱟᱲᱟᱜ ᱥᱟᱠᱟᱢ ᱟᱦᱟᱨ ᱡᱤᱵᱽ ᱡᱤᱭᱟᱹᱞᱤ, ᱢᱮᱱᱫᱚ ᱦᱟᱹᱛᱤ ᱥᱟᱫᱚᱢ, ᱥᱟᱹᱞ ᱥᱟᱨᱟᱢ, ᱡᱤᱞ ᱡᱟᱝᱠᱟᱲ, ᱜᱟᱹᱭ ᱠᱟᱰᱟ, ᱢᱮᱨᱚᱢ ᱵᱷᱤᱰᱤ ᱮᱢᱟᱱ ᱛᱤᱱ ᱠᱚ ᱡᱩᱫᱤ ᱩᱛᱤ ᱥᱩᱛᱤ ᱢᱮᱱᱫᱚ ᱚᱦᱤᱥᱟᱹᱵ ᱠᱚ ᱵᱟᱹᱰ ᱠᱚᱜᱼᱟ, ᱮᱱᱠᱷᱟᱱ ᱢᱚᱧᱪᱚᱯᱩᱨᱤ ᱨᱮᱱᱟᱜ ᱫᱟᱨᱮ ᱱᱟᱹᱲᱤ ᱟᱲᱟᱜ ᱥᱟᱠᱟᱢ ᱫᱚᱠᱚ ᱫᱤᱱ ᱫᱤᱱ ᱛᱮᱠᱚ ᱡᱚᱢ ᱩᱡᱟᱹᱲ ᱪᱟᱵᱟ ᱠᱮᱭᱟ᱾ ᱟᱨ ᱱᱚᱛᱮ ᱢᱟᱹᱱᱢᱤ ᱠᱚᱦᱚᱸ ᱪᱟᱥ ᱟᱵᱟᱫ ᱠᱟᱛᱮ ᱟᱹᱥᱩᱞᱚᱜ ᱫᱚ ᱮᱠᱟᱞᱛᱮ ᱟᱹᱰᱤ ᱜᱮᱠᱚ ᱟᱱᱟᱴ ᱩᱛᱟᱹᱨ ᱠᱚᱜᱼᱟ᱾ ᱢᱮᱱᱠᱷᱟᱱ ᱢᱚᱧᱪᱚᱯᱩᱨᱤ ᱨᱮᱱᱟᱜ ᱥᱤᱨᱡᱚᱱ ᱛᱟᱞ ᱫᱚ ᱡᱤᱭᱟᱹᱲ ᱫᱚᱦᱚᱭ ᱞᱟᱹᱜᱤᱫ ᱥᱤᱥᱤᱨ ᱡᱟᱹᱱᱤᱡ ᱫᱚ ᱟᱲᱟᱜ ᱥᱟᱠᱟᱢ ᱡᱚᱡᱚᱢ ᱡᱤᱵᱽ ᱡᱤᱭᱟᱹᱞᱤ ᱩᱛᱤ ᱥᱩᱛᱤ ᱥᱮ ᱚᱦᱤᱥᱟᱹᱵ ᱟᱞᱚ ᱠᱚ ᱵᱟᱹᱰᱚᱜ, ᱚᱱᱟ ᱞᱮᱠᱟᱛᱮ ᱩᱱᱠᱩ ᱡᱚᱢ ᱠᱚᱢ ᱠᱟᱛᱮ ᱡᱤᱞ ᱡᱚᱡᱚᱢ ᱡᱤᱭᱟᱹᱞᱤ ᱦᱚᱸ, ᱡᱮᱞᱮᱠᱟ ᱠᱩᱞ, ᱛᱟᱹᱨᱩᱵ, ᱵᱟᱱᱟ, ᱦᱟᱰᱜᱟᱨ, ᱛᱩᱭᱩ, ᱠᱷᱤᱠᱲᱤ, ᱨᱩᱸᱰᱟᱹ, ᱯᱩᱥᱤ, ᱛᱟᱭᱟᱱ, ᱢᱟᱜᱟᱲ, ᱜᱤᱫᱤ, ᱠᱩᱲᱤᱫ ᱮᱢᱟᱱ ᱛᱤᱱ ᱠᱚ ᱡᱤᱭᱟᱹᱞᱤ ᱥᱤᱨᱡᱟᱹᱣ ᱞᱮᱫ ᱠᱚᱣᱟ᱾ ᱟᱨ ᱡᱤᱞ ᱡᱚᱡᱚᱢ ᱡᱤᱭᱟᱹᱞᱤ ᱠᱚ ᱟᱠᱚ ᱟᱠᱚ ᱡᱚᱯᱚᱢ ᱠᱟᱛᱮ ᱟᱠᱚ ᱛᱟᱞᱟ ᱨᱮᱱᱟᱜ ᱩᱛᱤ ᱥᱩᱛᱤ ᱥᱮ ᱚᱦᱤᱥᱟᱹᱵ ᱵᱟᱹᱰ ᱫᱚᱠᱚ ᱴᱮᱠᱟᱣ ᱫᱟᱨᱟᱢ ᱟᱹᱜᱩᱭᱮᱫᱟ᱾ ᱟᱨ ᱩᱱᱠᱩ ᱡᱤᱞ ᱡᱚᱡᱚᱢ ᱡᱤᱭᱟᱹᱞᱤ ᱠᱚ ᱢᱩᱫᱽᱨᱮ ᱟᱭᱢᱟ ᱜᱟᱱ ᱜᱮ ᱜᱚᱡ ᱜᱩᱨ ᱡᱤᱭᱟᱹᱞᱤ ᱠᱚᱣᱟᱜ ᱥᱚ ᱥᱮᱭᱟ ᱡᱤᱞ, ᱡᱟᱦᱟᱸ ᱠᱚᱫᱚ ᱫᱤᱥᱚᱢ ᱨᱮ ᱟᱹᱰᱤ ᱞᱮᱠᱟᱱ ᱨᱳᱜᱽ ᱟᱡᱟᱨ ᱮᱢᱟᱱ ᱠᱚ ᱪᱷᱟᱨᱟᱣᱚᱜᱼᱟ, ᱱᱚᱝᱠᱟᱱ ᱵᱟᱹᱲᱤᱡ ᱡᱤᱱᱤᱥ ᱡᱚᱢ ᱠᱟᱛᱮ ᱨᱳᱜᱽ ᱟᱡᱟᱨ ᱠᱚ ᱴᱮᱠᱟᱣ ᱫᱟᱨᱟᱢ ᱟᱹᱜᱩ ᱟᱠᱟᱫᱟ᱾ ᱱᱚᱛᱮ ᱡᱤᱵᱽ ᱡᱤᱭᱟᱹᱞᱤ ᱠᱚᱣᱟᱜ ᱜᱩᱨᱤᱡ, ᱨᱟᱪᱟ, ᱜᱚᱡ ᱦᱚᱲᱢᱚ ᱮᱢᱟᱱ ᱠᱚ ᱥᱮᱭᱟ ᱠᱟᱛᱮ ᱦᱟᱥᱟ ᱫᱷᱩᱲᱤ ᱨᱮ ᱢᱮᱥᱟ ᱠᱟᱛᱮ ᱫᱟᱨᱮ ᱱᱟᱹᱲᱤ ᱥᱟᱠᱟᱢ ᱠᱚᱨᱮᱱᱟᱜ ᱡᱚᱢᱟᱜ ᱠᱚ ᱛᱮᱭᱟᱨᱚᱜ ᱠᱟᱱᱟ᱾ ᱚᱱᱮ ᱚᱱᱠᱟ ᱡᱤᱵᱽ ᱡᱤᱭᱟᱹᱞᱤ, ᱟᱲᱟᱜ ᱥᱟᱠᱟᱢ ᱮᱢᱟᱱ ᱡᱚᱢ ᱡᱚᱯᱚᱢ ᱛᱟᱞᱟ ᱛᱮᱜᱮ ᱱᱚᱣᱟ ᱢᱚᱧᱪᱚᱯᱩᱨᱤ ᱨᱮᱱᱟᱜ ᱥᱤᱨᱡᱚᱱ ᱛᱟᱞ ᱫᱚ ᱡᱤᱭᱟᱹᱲ ᱦᱮᱡ ᱟᱠᱟᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱟᱵᱚ ᱦᱟᱯᱲᱟᱢ ᱠᱚ ᱵᱤᱫᱟᱹᱞ ᱠᱚᱨᱮ ᱡᱟᱦᱟᱸ ᱞᱮᱠᱟ ᱥᱟᱸᱜᱮ ᱡᱤᱵᱽ ᱡᱤᱭᱟᱹᱞᱤ ᱵᱤᱨ ᱵᱩᱨᱩ ᱱᱟᱹᱭ ᱜᱟᱰᱟ ᱠᱚᱨᱮ ᱠᱚ ᱛᱟᱦᱮᱸ ᱠᱟᱱᱟ, ᱱᱤᱛᱚᱜ ᱟᱵᱚ ᱵᱤᱫᱟᱹᱞ ᱨᱮ ᱩᱱᱠᱩ ᱠᱚ ᱢᱩᱫᱽᱨᱮ ᱟᱹᱰᱤ ᱜᱟᱱ ᱡᱤᱭᱟᱹᱞᱤ ᱜᱮᱠᱚ ᱜᱚᱡ ᱢᱩᱪᱟᱹᱫ ᱟᱠᱟᱱᱟ᱾ ᱱᱤᱛᱚᱜ ᱩᱱᱠᱩ ᱠᱚᱫᱚ ᱯᱩᱛᱷᱤ ᱯᱟᱛᱷᱟᱢ ᱠᱚᱨᱮ ᱪᱤᱛᱟᱹᱨ ᱞᱮᱠᱟᱛᱮ ᱵᱚ ᱧᱮᱞ ᱧᱟᱢᱮᱫ ᱠᱚᱣᱟ᱾ ᱟᱨ ᱱᱤᱛᱚᱜ ᱡᱟᱦᱟᱸ ᱩᱰᱟᱹᱝ ᱡᱤᱭᱟᱹᱞᱤ ᱠᱚ ᱟᱫ ᱛᱩᱫ ᱵᱟᱧᱪᱟᱣ ᱠᱟᱛᱮ ᱢᱮᱱᱟᱜ ᱠᱚᱣᱟ, ᱩᱱᱠᱩ ᱦᱚᱸ ᱦᱟᱯᱮᱱ ᱫᱤᱱ ᱨᱮᱠᱚ ᱜᱚᱡ ᱢᱩᱪᱟᱹᱫ ᱩᱛᱟᱹᱨᱚᱜᱼᱟ᱾ ᱚᱱᱮ ᱚᱱᱟ ᱠᱚ ᱫᱤᱥᱟᱹ ᱠᱟᱛᱮ ᱥᱚᱨᱠᱟᱨ ᱯᱟᱦᱴᱟ ᱠᱷᱚᱱ ᱟᱫ ᱟᱠᱟᱱ ᱡᱤᱭᱟᱹᱞᱤ ᱠᱚ ᱵᱟᱧᱪᱟᱣ ᱫᱚᱦᱚ ᱞᱟᱹᱜᱤᱫ ᱛᱮ ᱟᱹᱰᱤ ᱞᱮᱠᱟᱱ ᱟᱹᱱ ᱟᱹᱨᱤ ᱡᱟᱹᱨᱤ ᱟᱠᱟᱫᱼᱟ᱾ ᱚᱱᱟ ᱵᱮᱜᱚᱨ ᱡᱤᱵᱽ ᱡᱤᱭᱟᱹᱞᱤ ᱠᱚ ᱞᱟᱹᱜᱤᱫ ᱪᱤᱲᱤᱭᱟᱹᱠᱷᱟᱱᱟ, ᱵᱤᱨ ᱵᱩᱨᱩ ᱜᱷᱮᱨᱟᱣ ᱮᱥᱮᱫ ᱠᱟᱛᱮ ᱵᱟᱧᱪᱟᱣ ᱫᱚᱦᱚ ᱞᱮᱠᱟᱱ ᱟᱭᱢᱟ ᱯᱟᱱᱛᱷᱟ ᱠᱚᱭ ᱦᱟᱛᱟᱣ ᱟᱠᱟᱫᱼᱟ᱾ ᱢᱮᱱᱠᱷᱟᱱ ᱟᱵᱚ ᱛᱟᱞᱟᱨᱮ ᱱᱤᱛ ᱦᱚᱸ ᱢᱤᱫ ᱵᱟᱨ ᱱᱚᱝᱠᱟᱱ ᱱᱤᱨᱢᱟᱭᱟ ᱦᱚᱲ ᱢᱮᱱᱟᱜ ᱠᱚᱣᱟ, ᱡᱟᱦᱟᱸᱭ ᱠᱚᱫᱚ ᱥᱚᱨᱠᱟᱨᱟᱜ ᱟᱹᱱ ᱟᱹᱨᱤ ᱮᱸᱜᱟ ᱠᱟᱹᱴᱩᱵ ᱩᱫᱩᱜ ᱠᱟᱛᱮ ᱫᱤᱱᱟᱹᱢ ᱜᱮ ᱩᱠᱩ ᱠᱩᱢᱵᱽᱲᱩ, ᱴᱟᱠᱟ ᱨᱮᱱᱟᱜ ᱞᱟᱞᱚᱪ ᱛᱮ ᱡᱤᱵᱽ ᱡᱤᱭᱟᱹᱞᱤ ᱠᱚᱣᱟᱜ ᱡᱤᱞ, ᱡᱟᱝ, ᱰᱟᱴᱟ, ᱦᱟᱨᱛᱟ, ᱨᱟᱢᱟ, ᱫᱮᱨᱮᱧ ᱮᱢᱟᱱ ᱠᱷᱟᱹᱛᱤᱨ ᱜᱚᱡ ᱜᱤᱰᱤ ᱠᱟᱠᱚ ᱠᱟᱱᱟ ᱵᱚ᱾ ᱱᱚᱝᱠᱟ ᱜᱮ ᱡᱩᱫᱤ ᱡᱤᱵᱽ ᱡᱤᱭᱟᱹᱞᱤ ᱱᱟᱥᱟᱣ ᱠᱟᱹᱢᱤ ᱞᱮᱛᱟᱲ ᱜᱮ ᱪᱟᱞᱟᱣ ᱤᱫᱤᱜᱼᱟ, ᱮᱱᱠᱷᱟᱱ ᱟᱹᱰᱤ ᱩᱥᱟᱹᱨᱟ ᱜᱮ ᱵᱤᱨ ᱵᱩᱨᱩ, ᱱᱟᱹᱭ ᱜᱟᱰᱟ ᱠᱚᱨᱮᱱ ᱡᱤᱵᱽ ᱡᱤᱭᱟᱹᱞᱤ, ᱢᱮᱱᱫᱚ ᱠᱩᱞ, ᱛᱟᱹᱨᱩᱵ, ᱦᱟᱹᱛᱤ, ᱵᱟᱱᱟ, ᱥᱟᱹᱞ, ᱥᱟᱨᱟᱢ, ᱡᱤᱞ, ᱡᱟᱝᱠᱟᱲ, ᱛᱩᱭᱩ, ᱦᱟᱰᱜᱟᱨ, ᱱᱚᱝᱠᱟᱱ ᱦᱟᱯᱲᱟᱜ ᱡᱤᱭᱟᱹᱞᱤ ᱥᱟᱶᱛᱮ ᱠᱟᱹᱴᱤᱡ ᱡᱤᱵᱽ ᱡᱤᱭᱟᱹᱞᱤ ᱠᱚ, ᱡᱮᱞᱮᱠᱟ ᱵᱤᱧ, ᱠᱤᱫᱤᱧ, ᱪᱮᱬᱮ, ᱪᱤᱯᱨᱩᱡ ᱮᱢᱟᱱ ᱛᱤᱱᱠᱩ ᱦᱚᱸ ᱱᱤᱯᱩᱡ ᱩᱛᱟᱹᱨᱚᱜᱼᱟ᱾ ᱦᱟᱯᱮᱱ ᱫᱤᱱ ᱨᱮ ᱡᱤᱵᱽ ᱡᱤᱭᱟᱹᱞᱤ ᱢᱮᱱᱛᱮ ᱱᱚᱣᱟ ᱢᱚᱧᱪᱚᱯᱩᱨᱤ ᱨᱮ ᱪᱤᱞᱤ ᱦᱚᱸ ᱜᱮ ᱵᱟᱝ ᱠᱚ ᱛᱟᱦᱮᱱᱟ᱾ ᱮᱠᱟᱞᱛᱮ ᱵᱤᱨ ᱵᱩᱨᱩ ᱮᱢᱟᱱ ᱠᱚᱨᱮᱱ ᱡᱤᱵᱽ ᱡᱤᱭᱟᱹᱞᱤ ᱠᱚᱣᱟᱜ ᱧᱩᱛᱩᱢ ᱟᱨ ᱢᱚᱦᱚᱨ ᱫᱚ ᱪᱤᱛᱟᱹᱨ ᱞᱮᱠᱟᱛᱮ ᱯᱩᱛᱷᱤ ᱯᱟᱛᱷᱟᱢ ᱠᱚᱨᱮ ᱜᱮ ᱧᱮᱞ ᱧᱟᱢᱚᱜᱼᱟ᱾ ᱟᱨ ᱟᱵᱚᱨᱤᱱ ᱦᱟᱯᱮᱱ ᱫᱤᱱ ᱨᱮᱱ ᱯᱚ ᱯᱚᱝᱲᱟ ᱠᱚᱫᱚ ᱯᱩᱛᱷᱤ ᱯᱟᱛᱷᱟᱢ ᱠᱚᱨᱮ ᱮᱴᱟᱜ ᱚᱴᱟᱜ ᱧᱟᱢ ᱠᱟᱛᱮ ᱩᱭᱦᱟᱹᱨ ᱠᱟᱛᱮ ᱛᱮᱭᱟᱨ ᱪᱤᱛᱟᱹᱨ ᱜᱮᱠᱚ ᱢᱮᱛᱟᱜᱼᱟ᱾ ᱜᱟᱹᱦᱤᱨ ᱥᱟᱺᱦᱤᱡ ᱩᱭᱦᱟᱹᱨ ᱠᱟᱛᱮ ᱵᱚ ᱧᱮᱞ ᱞᱮᱠᱷᱟᱱ ᱵᱟᱲᱟᱭᱚᱜᱼᱟ, ᱱᱚᱣᱟ ᱢᱚᱧᱪᱚᱯᱩᱨᱤ ᱨᱮ ᱡᱤᱵᱽ ᱡᱤᱭᱟᱹᱞᱤ ᱠᱚᱨᱮᱱ ᱢᱟᱨᱟᱝ ᱵᱟᱹᱭᱨᱤ ᱫᱚ ᱟᱵᱚ ᱢᱟᱹᱱᱢᱤ ᱜᱮ᱾ ᱡᱤᱭᱟᱹᱞᱤ ᱠᱚᱫᱚ ᱟᱵᱚᱨᱮᱱ ᱵᱟᱹᱭᱨᱤ ᱫᱚᱠᱚ ᱵᱟᱝ ᱠᱟᱱᱟ᱾ ᱥᱟᱱᱟᱢ ᱞᱮᱠᱟᱱ ᱡᱤᱵᱽ ᱡᱤᱭᱟᱹᱞᱤ ᱜᱮ ᱱᱚᱣᱟ ᱢᱚᱧᱪᱚᱯᱩᱨᱤ ᱨᱮᱱᱟᱜ ᱥᱤᱨᱡᱚᱱ ᱛᱟᱞ ᱡᱤᱭᱟᱹᱲ ᱫᱚᱦᱚᱭ ᱨᱮ ᱠᱚᱢ ᱵᱮᱥᱤ ᱜᱚᱲᱚ ᱫᱚ ᱢᱮᱱᱟᱜ ᱛᱟᱠᱚᱣᱟ᱾ ᱱᱤᱛᱚᱜ ᱟᱵᱚ ᱢᱟᱹᱱᱢᱤ ᱡᱩᱫᱤ ᱡᱤᱵᱽ ᱡᱤᱭᱟᱹᱞᱤ ᱠᱚ ᱵᱟᱧᱪᱟᱣ ᱫᱚᱦᱚ ᱨᱮᱱᱟᱜ ᱵᱟᱝ ᱵᱚ ᱨᱤᱠᱟᱹᱭᱟ, ᱮᱱᱠᱷᱟᱱ ᱢᱚᱧᱪᱚᱯᱩᱨᱤ ᱨᱮᱱ ᱡᱤᱵᱽ ᱡᱤᱭᱟᱹᱞᱤ ᱠᱚᱫᱚ ᱵᱟᱧᱪᱟᱣ ᱵᱟᱝ ᱠᱚ ᱛᱟᱦᱮᱸ ᱫᱟᱲᱮᱭᱟᱜᱼᱟ᱾ ᱚᱱᱟᱛᱤᱧ ᱢᱮᱱᱟ, ᱟᱹᱠᱷᱤᱨ ᱫᱤᱱᱟᱜ ᱠᱟᱛᱷᱟ ᱩᱭᱦᱟᱹᱨ ᱫᱤᱥᱟᱹ ᱠᱟᱛᱮ ᱟᱵᱚᱱ ᱥᱟᱱᱟᱢ ᱠᱚᱜᱮ ᱡᱤᱵᱽ ᱡᱤᱭᱟᱹᱞᱤ ᱠᱚ ᱵᱟᱧᱪᱟᱣ ᱫᱚᱦᱚ ᱨᱮᱱᱟᱜ ᱨᱤᱠᱟᱹ ᱦᱩᱭᱩᱜ ᱛᱟᱵᱚᱱᱟ᱾ ᱮᱠᱟᱞ ᱥᱚᱨᱠᱟᱨ ᱥᱩᱢᱩᱝ ᱠᱚᱭᱚᱜ ᱠᱟᱭ ᱠᱷᱟᱱ ᱫᱚ ᱵᱟᱝ ᱜᱟᱱᱚᱜᱼᱟ᱾ ᱥᱟᱱᱟᱢ ᱠᱚᱜᱮ ᱵᱤᱨ ᱵᱩᱨᱩ ᱨᱮᱱ ᱡᱤᱵᱽ ᱡᱤᱭᱟᱹᱞᱤ ᱵᱟᱧᱪᱟᱣ ᱫᱚᱦᱚ ᱠᱚ ᱞᱟᱹᱜᱤᱫ ᱥᱚᱨᱠᱟᱨᱟᱜ ᱟᱹᱱ ᱟᱹᱨᱤ ᱵᱚᱱ ᱢᱟᱱᱟᱣ ᱵᱟᱛᱟᱣᱟ᱾ ᱵᱤᱨ ᱵᱩᱨᱩ ᱵᱟᱝ ᱵᱚ ᱢᱟᱜ ᱩᱡᱟᱹᱲᱟ᱾ ᱵᱤᱨ ᱵᱩᱨᱩ ᱨᱮᱱ ᱩᱫᱽᱢᱟᱹ ᱡᱤᱵᱽ ᱡᱤᱭᱟᱹᱞᱤ ᱢᱚᱱᱮ ᱠᱟᱛᱮ ᱟᱹᱛᱷᱟᱹᱲᱤ ᱵᱟᱝ ᱵᱚ ᱜᱚᱡ ᱜᱤᱰᱤ ᱠᱟᱠᱚᱣᱟ, ᱵᱟᱝ ᱵᱚ ᱞᱟᱜᱟ ᱵᱚᱛᱚᱨ ᱦᱚᱪᱚ ᱠᱚᱣᱟ᱾ ᱟᱵᱚ ᱚᱲᱟᱜ ᱨᱮᱱ ᱟᱹᱥᱩᱞ ᱡᱤᱭᱟᱹᱞᱤ ᱡᱮᱞᱮᱠᱟ ᱥᱤᱢ, ᱥᱩᱠᱨᱤ, ᱜᱟᱹᱭ, ᱠᱟᱰᱟ, ᱢᱮᱨᱚᱢ, ᱵᱷᱤᱰᱤ ᱮᱢᱟᱱ ᱞᱮᱠᱟᱜᱮ ᱩᱱᱠᱩ ᱪᱮᱛᱟᱱ ᱨᱮᱦᱚᱸ ᱫᱟᱭᱟ ᱢᱟᱭᱟ ᱵᱚᱱ ᱫᱚᱦᱚᱭᱟ᱾ ᱟᱠᱚ ᱠᱩᱥᱤ ᱩᱫᱽᱢᱟᱹ ᱵᱚᱱ ᱟᱹᱥᱩᱞ ᱦᱚᱪᱚ ᱟᱠᱚᱣᱟ᱾ ᱮᱱᱠᱷᱟᱱ ᱜᱮᱵᱚ ᱧᱮᱞ ᱧᱟᱢᱟ, ᱵᱟᱹᱭ ᱵᱟᱹᱭᱛᱮ ᱵᱤᱨ ᱵᱩᱨᱩ ᱦᱚᱸ ᱥᱮᱫᱟᱭ ᱞᱮᱠᱟ ᱜᱟᱡᱟᱲ ᱨᱩᱣᱟᱹᱲᱚᱜᱼᱟ᱾ ᱟᱨ ᱵᱤᱨ ᱵᱩᱨᱩ, ᱱᱟᱹᱭ ᱜᱟᱰᱟ ᱠᱚᱨᱮ ᱦᱚᱸ ᱡᱤᱵᱽ ᱡᱤᱭᱟᱹᱞᱤ ᱫᱚ ᱥᱮᱫᱟᱭ ᱞᱮᱠᱟ ᱜᱮᱠᱚ ᱵᱟᱹᱲ ᱨᱩᱣᱟᱹᱲᱚᱜᱼᱟ᱾ ᱮᱱᱠᱷᱟᱱ ᱜᱮ ᱱᱚᱣᱟ ᱢᱚᱧᱪᱚᱯᱩᱨᱤ ᱫᱚ ᱟᱨᱦᱚᱸ ᱥᱟᱡᱟᱣ ᱨᱩᱣᱟᱹᱲᱟ᱾ ᱟᱨ ᱱᱚᱣᱟ ᱢᱚᱧᱪᱚᱯᱩᱨᱤ ᱨᱮᱱᱟᱜ ᱥᱤᱨᱡᱚᱱ ᱛᱟᱞ ᱦᱚᱸ ᱱᱟᱯᱟᱭ ᱛᱮ ᱛᱤᱸᱜᱩ ᱠᱮᱴᱮᱡ ᱨᱩᱣᱟᱹᱲᱚᱜᱼᱟ᱾ ᱦᱚᱭᱞᱚᱝ ᱡᱤᱭᱟᱹᱲ ᱛᱟᱦᱮᱸ ᱞᱮᱱᱠᱷᱟᱱ ᱟᱵᱚ ᱢᱟᱹᱱᱢᱤ ᱦᱚᱸ ᱱᱚᱣᱟ ᱢᱚᱧᱪᱚᱯᱩᱨᱤ ᱨᱮ ᱡᱤᱵᱽ ᱡᱤᱭᱟᱹᱞᱤ ᱥᱟᱶᱛᱮ ᱱᱟᱯᱟᱭ ᱱᱤᱨᱚᱲ ᱵᱚᱱ ᱛᱟᱦᱮᱱᱟ᱾ ᱟᱨ ᱵᱟᱝᱠᱷᱟᱱ ᱫᱚ ᱡᱤᱵᱽ ᱡᱤᱭᱟᱹᱞᱤ ᱠᱚ ᱞᱮᱠᱟᱜᱮ ᱟᱵᱚ ᱦᱚᱸ ᱢᱚᱧᱪᱚᱯᱩᱨᱤ ᱠᱷᱚᱱ ᱵᱟᱹᱭ ᱵᱟᱹᱭ ᱛᱮᱵᱚ ᱟᱫ ᱥᱟᱹᱨᱤᱜᱼᱟ᱾ ᱡᱤᱵᱽ ᱡᱤᱭᱟᱹᱞᱤ ᱫᱚ ᱟᱵᱚᱨᱮᱱ ᱜᱟᱛᱮ, ᱱᱚᱣᱟ ᱵᱟᱵᱚᱛ ᱛᱮ ᱟᱸᱡᱚᱢ ᱠᱮᱫᱟ ᱯᱮ ᱛᱷᱩᱛᱤ᱾ ᱛᱷᱩᱛᱤ ᱠᱮᱫᱟᱭ ᱢᱟᱫᱷᱚᱵ ᱪᱚᱱᱫᱨᱚ ᱦᱟᱸᱥᱫᱟ᱾ ᱱᱤᱭᱟᱹ ᱛᱟᱭᱱᱚᱢ ᱫᱚᱯᱮ ᱟᱸᱡᱚᱢᱟ ᱫᱚᱝ ᱥᱮᱨᱮᱧ᱾ ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱱᱟᱞᱮ ᱪᱟᱴᱠᱟ ᱨᱮ ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞ ᱟᱠᱟᱱ ᱜᱚ, ᱞᱩᱜᱩ ᱞᱩᱢᱟᱹᱝ ᱫᱚᱠᱤᱱ ᱛᱚᱞ ᱟᱠᱟᱱ ᱫᱚ᱾ ᱱᱟᱭᱚ ᱦᱚᱸᱭ ᱫᱟᱱᱟᱝ ᱮᱱᱟ, ᱵᱟᱵᱟ ᱦᱚᱸᱭ ᱜᱩᱨ ᱮᱱᱟ, ᱵᱟᱵᱟ ᱦᱚᱸᱭ ᱜᱩᱨ ᱮᱱᱟ᱾ ᱱᱚᱠᱚᱭ ᱡᱚᱛᱚᱱ ᱵᱤᱱᱟ ᱞᱩᱜᱩ ᱞᱩᱢᱟᱹᱝ ᱜᱚ, ᱱᱚᱠᱚᱭ ᱡᱚᱛᱚᱱ ᱵᱤᱱᱟ ᱞᱩᱜᱩ ᱞᱩᱢᱟᱹᱝ᱾ ᱨᱮ ᱪᱟᱴᱠᱟ ᱨᱮ, ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ ᱜᱚ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ᱾ ᱱᱟᱭᱚ ᱦᱚᱸᱭ ᱫᱟᱱᱟᱝ ᱮᱱᱟ, ᱵᱟᱵᱟ ᱦᱚᱸᱭ ᱜᱩᱨᱮᱱᱟ, ᱵᱟᱵᱟ ᱦᱚᱸᱭ ᱜᱩᱨᱮᱱᱟ᱾ ᱱᱚᱠᱚ ᱡᱚᱛᱚᱱ ᱵᱮᱱᱟ ᱞᱩᱜᱩ ᱞᱩᱢᱟᱹᱝ, ᱱᱚᱠᱚ ᱡᱚᱛᱚᱱ ᱵᱮᱱᱟ ᱞᱩᱜᱩ ᱞᱩᱢᱟᱹᱝ᱾ ᱱᱟᱞᱮ ᱪᱟᱴᱠᱟ ᱨᱮ, ᱡᱟᱹᱱᱩᱢ ᱫᱟᱨᱮ ᱨᱮ, ᱡᱟᱹᱱᱩᱢ ᱫᱟᱨᱮ ᱨᱮ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ, ᱞᱩᱜᱩ ᱞᱩᱢᱟᱹᱝ ᱫᱚᱠᱤᱱ ᱛᱚᱞᱟᱠᱟᱱ ᱫᱚ᱾ ᱥᱚᱡᱷᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2:30ᱴᱟ ᱠᱷᱚᱱ 3 ᱵᱟᱡᱟᱜ ᱫᱷᱟᱹᱵᱤᱡ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤᱭᱟ ᱥᱟᱶᱛᱮᱱ ᱠᱚᱣᱟᱜ ᱥᱮᱨᱮᱧ, ᱞᱟᱞᱢᱳᱦᱚᱱ ᱴᱩᱰᱩᱣᱟᱜ ᱥᱮᱨᱮᱧ, ᱯᱩᱨᱱᱚ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱠᱚᱱᱱᱟ ᱥᱚᱢᱨᱤᱫᱽᱫᱷᱤ ᱡᱳᱡᱚᱱᱟ ᱵᱟᱵᱚᱛ ᱛᱮ ᱛᱷᱩᱛᱤ, ᱛᱷᱩᱛᱤᱭᱟᱭ ᱢᱟᱭᱟ ᱢᱟᱱᱰᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱫᱤᱥᱚᱢ ᱯᱟᱛᱟ ᱨᱮ ᱧᱮᱯᱮᱞ ᱯᱮᱲᱟ, ᱵᱚᱨᱚ ᱯᱟᱛᱟ ᱨᱮ ᱧᱟᱯᱟᱢ᱾ ᱫᱤᱥᱚᱢ ᱯᱟᱛᱟ ᱨᱮ ᱧᱮᱯᱮᱞ ᱯᱮᱲᱟ, ᱵᱚᱨᱚ ᱯᱟᱛᱟ ᱨᱮ ᱧᱟᱯᱟᱢ᱾ ᱵᱚᱨᱚ ᱯᱟᱛᱟ ᱨᱮ ᱧᱟᱯᱟᱢ ᱯᱮᱲᱟ, ᱪᱮᱫᱟᱜ ᱵᱟᱝᱮᱢ ᱨᱚᱲ? ᱵᱚᱨᱚ ᱯᱟᱛᱟ ᱨᱮ ᱧᱟᱯᱟᱢ ᱯᱮᱲᱟ, ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾